আদিবাসীদের দীর্ঘদিনের দাবি, টিটিবি কলেজে অবিলম্বে সাঁওতালি বিভাগ চালু করতে হবে। করতে হবে, করতে হবে। আমাদের দাবি মানতে হবে। মানতে হবে, মানতে হবে। আমাদের দাবি মানতে হবে। মানতে হবে, মানতে হবে। আদিবাসী ছেলে মেয়েদের মৌলিক অধিকার থেকে বঞ্চিত করা হচ্ছে কেন? কলেজ প্রশাসন জবাব দাও। জবাব চাই, জবাব দাও। জবাব তোমায় দিতেই হবে। নইলে গদি ছাড়তে হবে। জবাব তোমায় দিতেই হবে। নইলে গদি ছাড়তে হবে। যার নেই শিক্ষা, তার নেই সুরক্ষা, তাই তো মোরা কলেজে মাতৃভাষা সাঁওতালিতে শিক্ষা চাই। শিক্ষা চাই, শিক্ষা চাই। শিক্ষা সাফল্যের পথ দেখায়, শিক্ষা মোদের হাতিয়ার, তাই তো মোরা সাঁওতালিতে শিক্ষা চাই। শিক্ষা চাই, শিক্ষা চাই। দিকে দিকে শুধু আদিবাসী ছেলেমেয়েদেরকে শিক্ষার মৌলিক অধিকার থেকে বঞ্চিত করা হচ্ছে কেন? কলেজ প্রশাসন জবাব দাও। ᱠᱚᱞᱮᱡᱽ ᱨᱮ ᱡᱟᱦᱟᱸ ᱚᱱᱚᱥᱚᱱ ᱫᱷᱚᱨᱢᱚᱜᱷᱚᱴ ᱪᱟᱹᱞᱩᱜ ᱠᱟᱱᱟ, ᱥᱟᱱᱛᱟᱲᱤ ᱵᱤᱵᱷᱟᱜᱽ ᱪᱟᱹᱞᱩ, ᱥᱟᱱᱛᱟᱲᱤ ᱛᱮ ᱚᱞᱚᱜ ᱯᱟᱲᱦᱟᱜ ᱦᱩᱭᱩᱜ ᱢᱟ, ᱚᱸᱰᱮ ᱫᱤᱥᱚᱢ ᱟᱹᱫᱤᱵᱟᱹᱥᱤ ᱜᱟᱶᱛᱟ ᱨᱮᱱ ᱯᱚᱥᱪᱤᱢ ᱵᱚᱨᱫᱷᱚᱢᱟᱱ ᱡᱮᱞᱟ ᱨᱮᱱ ᱥᱚᱵᱷᱟᱯᱚᱛᱤ ᱢᱟᱱᱚᱛᱟᱱ ᱫᱤᱞᱤᱯ ᱥᱚᱨᱮᱱ ᱜᱚᱢᱠᱮ ᱧᱟᱢ ᱦᱩᱭ ᱠᱟᱱᱟ᱾ ᱜᱚᱢᱠᱮ, ᱥᱟᱹᱜᱩᱱ ᱫᱟᱨᱟᱢ᱾ ᱡᱚᱦᱟᱨ ᱜᱮ᱾ ᱱᱚᱰᱮ ᱟᱸᱡᱚᱢᱚᱜ ᱠᱟᱱᱟ ᱡᱮ ᱢᱤᱫᱴᱮᱱ ᱟᱱᱱᱳᱱ ᱯᱟᱨᱥᱮᱱ, ᱡᱟᱦᱟᱸᱭ ᱫᱚ ᱵᱟᱝ ᱩᱯᱨᱩᱢ ᱦᱚᱲ, ᱩᱱᱤ ᱯᱩᱞᱤᱥ ᱫᱟᱹᱵᱤ ᱠᱟᱛᱮ ᱟᱨᱢᱥ ᱠᱚᱭ ᱩᱫᱩᱜ ᱵᱟᱲᱟ ᱟᱯᱮ ᱠᱟᱱᱟ ᱥᱮ ᱪᱮᱫ, ᱢᱟᱱᱮ ᱱᱚᱜᱼᱚ ᱱᱚᱝᱠᱟᱱᱟᱜ ᱜᱷᱚᱴᱚᱱᱟ ᱥᱟᱢᱱᱮ ᱨᱮ ᱦᱤᱡᱩᱜ ᱠᱟᱱᱟ? ᱦᱮᱸ, ᱟᱱᱩᱢᱟᱱᱤᱠ 2ᱴᱟ ᱞᱮᱠᱟ, ᱯᱟᱨᱯᱷᱮᱠᱴ ᱴᱟᱭᱤᱢ ᱫᱚ ᱵᱟᱹᱧ ᱢᱮᱱ ᱫᱟᱲᱮᱭᱟᱜ ᱠᱟᱱᱟ, ᱠᱤᱱᱛᱩ 2ᱴᱟ ᱞᱮᱠᱟ ᱟᱞᱮ ᱱᱚᱣᱟ ᱨᱟᱱᱤᱜᱚᱸᱡᱽ ᱴᱤᱴᱤᱵᱤ ᱜᱮᱴ ᱵᱟᱨᱦᱮ ᱨᱮ ᱞᱮ ᱫᱩᱲᱩᱵ ᱠᱟᱱ ᱛᱟᱦᱮᱱᱟᱞᱮ ᱚᱱᱥᱚᱱ ᱨᱮ᱾ ᱟᱫᱚ ᱛᱚᱠᱷᱚᱱ ᱢᱤᱫᱴᱮᱡ ᱵᱷᱤᱛᱨᱤ ᱨᱮ ᱩᱱᱤ ᱡᱟᱦᱟᱸᱭ ᱯᱮ ᱧᱮᱞ ᱧᱟᱢᱮ ᱠᱟᱱ ᱛᱟᱵᱚᱱᱟ, ᱥᱟᱫᱟ ᱟᱝᱨᱚᱵ ᱮ ᱦᱚᱨᱚᱜ ᱟᱠᱟᱫ ᱛᱟᱦᱮᱸᱱ, ᱦᱚᱨᱚᱜ ᱟᱠᱟᱫ, ᱚᱱᱮ ᱚᱱᱠᱟᱱ ᱠᱚ ᱯᱞᱮᱥ ᱠᱷᱚᱱ ᱜᱮ ᱢᱤᱫᱴᱮᱡ ᱦᱚᱲ ᱫᱟᱬᱟ ᱵᱟᱲᱟᱭ ᱠᱟᱱ ᱛᱟᱦᱮᱱᱟᱭ, ᱮᱵᱚᱝ ᱛᱟᱭᱱᱚᱢ ᱥᱮᱫ ᱱᱚᱜᱼᱚ ᱱᱚᱝᱠᱟ ᱡᱟᱭᱜᱟ ᱨᱮ ᱩᱱᱤᱭᱟᱜ ᱨᱤᱵᱷᱚᱞᱵᱷᱟᱨ ᱠᱤᱱᱛᱩ ᱧᱮᱞᱚᱜ ᱠᱟᱱ ᱛᱟᱭ ᱛᱟᱦᱮᱱᱟ᱾ ᱮᱵᱚᱝ ᱚᱸᱰᱮ ᱨᱚᱵᱤᱱᱫᱟ ᱛᱟᱞᱮ ᱞᱮ ᱢᱤᱫ ᱛᱮᱞᱮ ᱫᱩᱲᱩᱵ ᱠᱟᱱ ᱛᱟᱦᱮᱱᱟ, ᱛᱚ ᱨᱚᱵᱤᱱᱫᱟ ᱱᱚᱡᱚᱨ ᱚᱸᱰᱮ ᱪᱟᱞᱟᱣ ᱮᱱᱟ᱾ ᱟᱨ ᱱᱤᱭᱟᱹ ᱤᱧᱮ ᱠᱩᱞᱤ ᱠᱤᱫᱤᱧᱟ ᱡᱮ, "ᱫᱤᱞᱤᱯ, ᱩᱱᱤ ᱪᱤᱱᱦᱟᱹᱯ ᱜᱮᱭᱟᱢ, ᱩᱱᱤ ᱡᱟᱦᱟᱸᱭ ᱛᱟᱭᱱᱚᱢ ᱨᱮ ᱰᱟᱸᱰᱟ ᱨᱮ ᱯᱤᱥᱛᱚᱞ ᱩᱫᱩᱜ ᱠᱟᱛᱮ ᱫᱟᱬᱟ ᱵᱟᱲᱟᱭ ᱠᱟᱱ?" ᱤᱧ ᱫᱚ ᱵᱟᱫ ᱵᱟᱹᱧ ᱪᱤᱱᱦᱟᱹᱯ ᱮᱭᱟ, ᱤᱧ ᱫᱚ ᱱᱚᱰᱮ ᱫᱚ ᱚᱠᱚᱭ ᱜᱮ ᱵᱟᱹᱧ ᱪᱤᱱᱦᱟᱹᱯ ᱠᱚᱣᱟ, ᱚᱠᱚᱭ ᱠᱟᱱᱟ ᱠᱚ ᱵᱟᱝ ᱠᱟᱱᱟ ᱠᱚ᱾ ᱱᱤᱭᱟᱹ ᱢᱮᱱᱫᱟ, "ᱪᱚᱞᱚ ᱵᱚᱱ ᱪᱟᱞᱟᱣ ᱞᱮᱱ ᱜᱮᱵᱚᱱ, ᱚᱠᱚᱭ ᱠᱟᱱᱟᱭ ᱵᱟᱝ ᱠᱟᱱᱟᱭ᱾" ᱱᱤᱭᱟᱹ ᱟᱞᱮ ᱜᱮᱴ ᱵᱷᱤᱛᱨᱤ ᱨᱮᱞᱮ ᱪᱟᱞᱟᱣ ᱮᱱᱟ, ᱟᱞᱮ ᱪᱟᱞᱟᱣ ᱠᱟᱛᱮ ᱯᱩᱭᱞᱩ ᱥᱤᱠᱩᱨᱤᱴᱤ ᱠᱩᱞᱤ ᱦᱩᱭᱱᱟ ᱡᱮ ᱩᱱᱤ ᱡᱮ ᱨᱤᱵᱷᱚᱞᱵᱷᱟᱨ ᱰᱟᱸᱰᱟ ᱨᱮ ᱨᱮᱵᱮᱫ ᱠᱟᱛᱮ ᱫᱟᱬᱟᱱ ᱠᱟᱱᱟᱭ, ᱩᱫᱩᱜ ᱫᱟᱭ, ᱩᱱᱤ ᱚᱠᱚᱭ ᱠᱟᱱᱟᱭ? ᱩᱱᱤ ᱥᱤᱠᱩᱨᱤᱴᱤ ᱦᱚᱸ ᱢᱮᱱᱫᱟ ᱡᱮ ᱵᱟᱹᱧ ᱵᱟᱰᱟᱭᱟ᱾ ᱱᱤᱭᱟᱹ ᱛᱟᱨᱯᱚᱨᱮ ᱚᱸᱰᱮ ᱵᱷᱩᱵᱚᱱ ᱫᱟ ᱛᱟᱞᱮ ᱪᱟᱞᱟᱣ ᱠᱟᱛᱮ ᱩᱱᱤ ᱞᱮ ᱠᱩᱞᱤ ᱠᱮᱫᱮᱭᱟᱞᱮ ᱡᱮ ᱟᱢ ᱚᱠᱚᱭ ᱠᱟᱱᱟᱢ? ᱛᱚ ᱩᱱᱤ ᱵᱟᱝᱢᱟᱭ ᱢᱮᱱᱫᱟ ᱡᱮ ᱯᱩᱞᱤᱥ ᱠᱟᱹᱱᱟᱹᱧ, ᱠᱤᱱᱛᱩ ᱩᱱᱤ ᱯᱩᱞᱤᱥᱟᱜ ᱰᱨᱮᱥ ᱨᱮ ᱵᱟᱭ ᱛᱟᱦᱮᱸ ᱠᱟᱱᱟ, ᱥᱤᱵᱤᱞ ᱰᱨᱮᱥ ᱨᱮᱭ ᱛᱟᱦᱮᱸ ᱠᱟᱱᱟᱭ᱾ ᱟᱨ ᱡᱤᱞᱤᱧ ᱜᱮ ᱚᱱᱟ ᱤᱭᱟᱹ ᱩᱵ ᱛᱟᱦᱮᱸ ᱠᱟᱱ ᱛᱟᱭᱟ, ᱴᱤᱠᱤ, ᱢᱟᱱᱮ ᱴᱤᱠᱤ ᱡᱟᱦᱟᱸ ᱡᱮᱞᱮᱧ ᱜᱮ ᱩᱵ ᱜᱟᱱᱚᱜᱼᱟ᱾ ᱦᱮᱸ᱾ ᱚᱱᱟ ᱴᱤᱠᱤ ᱛᱟᱦᱮᱸ ᱠᱟᱱ ᱛᱟᱭᱟ ᱡᱤᱞᱤᱧ ᱜᱮ, ᱟᱨ ᱱᱚᱝᱠᱟ ᱱᱚᱨᱢᱟᱞ ᱯᱟᱱᱟᱦᱤ ᱨᱮ ᱦᱚᱨᱚᱜ ᱟᱠᱟᱫ ᱛᱟᱦᱮᱱᱟᱭ, ᱮᱵᱚᱝ ᱰᱟᱸᱰᱟ ᱨᱮ ᱚᱱᱟ ᱯᱤᱥᱛᱚᱞ ᱮᱢᱚᱱᱮ ᱨᱮᱫ ᱠᱟᱫ ᱛᱟᱦᱮᱱᱟ ᱡᱟᱛᱮ ᱦᱚᱲ ᱠᱚ ᱧᱮᱞ ᱢᱟ᱾ ᱵᱤᱥᱮᱥ ᱠᱚᱨᱮ ᱱᱚᱰᱮ ᱦᱮᱡ ᱨᱮᱱᱟᱜ ᱠᱟᱨᱚᱱ ᱜᱮ ᱟᱞᱮ ᱞᱮ ᱢᱚᱱᱮ ᱮᱫᱟ ᱡᱮ ᱟᱞᱮ ᱠᱚ ᱚᱱᱟ ᱯᱤᱥᱛᱚᱞ ᱩᱫᱩᱜ ᱞᱟᱹᱜᱤᱫ ᱜᱮ ᱚᱱᱟ ᱨᱟᱱᱤᱜᱚᱸᱡᱽ ᱜᱮᱴ ᱵᱷᱤᱛᱨᱤ ᱨᱮᱜᱮ ᱫᱟᱬᱟᱱ ᱠᱟᱱ ᱛᱟᱦᱮᱱᱟ᱾ ᱱᱤᱭᱟᱹ ᱩᱱᱤ ᱡᱚᱠᱷᱚᱱ ᱚᱱᱟ ᱠᱩᱞᱤ ᱠᱮᱫᱮᱭᱟ ᱡᱮ ᱟᱢ ᱡᱩᱫᱤ ᱯᱩᱞᱤᱥ ᱠᱟᱱ ᱠᱷᱟᱱ ᱛᱟᱦᱚᱞᱮ ᱰᱨᱮᱥ ᱨᱮ ᱪᱮᱫᱟᱜ ᱵᱟᱹᱱᱩᱜ ᱢᱮᱭᱟ? ᱦᱮᱸ, ᱮᱵᱚᱝ ᱱᱚᱝᱠᱟ ᱟᱢ ᱨᱤᱵᱷᱚᱞᱵᱷᱟᱨ ᱪᱮᱫᱟᱜ ᱮᱢ ᱩᱫᱩᱜ ᱵᱟᱲᱟᱭᱮᱫᱟ? ᱚᱠᱚᱭ ᱤᱭᱟᱹ ᱛᱮᱢ ᱩᱫᱩᱜ ᱵᱟᱲᱟᱭᱮᱫᱟ? ᱟᱞᱮ ᱠᱤ ᱱᱚᱰᱮᱢ ᱵᱚᱛᱚᱨ ᱦᱚᱪᱚᱭᱮᱫ ᱞᱮᱭᱟ?" ᱱᱤᱭᱟᱹ ᱫᱟᱫᱟ ᱡᱚᱠᱷᱚᱱ ᱩᱱᱤ ᱫᱷᱩᱢᱠᱤ ᱢᱩᱢᱠᱤ ᱮᱢᱟᱫᱮᱭᱟᱭ, ᱟᱨᱚ ᱠᱤᱪᱷᱩ ᱟᱭᱢᱟ ᱠᱤᱪᱷᱩ ᱢᱮᱛᱟᱫᱮᱭᱟ, ᱛᱚᱠᱷᱚᱱ ᱵᱟᱭᱤᱠ ᱨᱮ ᱫᱮᱡ ᱮᱱᱟᱭ᱾ ᱛᱚᱠᱷᱚᱱ ᱱᱚᱣᱟ ᱡᱟᱦᱟᱸ ᱨᱟᱱᱤᱜᱚᱸᱡᱽ ᱠᱟᱹᱴᱤᱡ ᱜᱮᱴ ᱡᱷᱤᱡ ᱛᱟᱦᱮᱸ ᱠᱟᱱᱟ, ᱱᱚᱣᱟ ᱜᱮᱴ ᱫᱟᱫᱟ ᱦᱮᱡ ᱠᱟᱛᱮ ᱵᱚᱱᱫᱚ ᱠᱮᱫᱟᱭ᱾ ᱢᱟᱱᱮ ᱨᱚᱵᱤᱱ ᱫᱟ? ᱨᱚᱵᱤᱱ ᱫᱟ ᱟᱨᱠᱤ᱾ ᱨᱚᱵᱤᱱ ᱥᱚᱨᱮᱱ᱾ ᱱᱚᱣᱟ ᱜᱮᱴ, ᱠᱟᱹᱴᱤᱡ ᱜᱮᱴ ᱮ ᱵᱚᱱᱫᱚ ᱠᱮᱫᱟ᱾ ᱛᱟᱨᱯᱚᱨ ᱛᱚ ᱩᱱᱤ ᱟᱨᱚ ᱦᱟᱱᱮ ᱛᱟᱭᱱᱚᱢ ᱥᱮᱫ ᱨᱮ ᱢᱤᱫᱴᱮᱡ ᱜᱮᱴ ᱢᱮᱱᱟᱜᱼᱟ, ᱛᱚ ᱢᱤᱫᱴᱮᱡ ᱮᱴᱟᱜ ᱦᱚᱲ ᱵᱟᱭᱤᱠ ᱮ ᱪᱟᱞᱟᱣᱮᱫ ᱛᱟᱦᱮᱱᱟ, ᱩᱱᱤ ᱵᱟᱭᱤᱠ ᱨᱮ ᱫᱮᱡ ᱮᱱᱟ ᱟᱨ ᱚᱱᱟ ᱦᱟᱱᱛᱮ ᱛᱟᱭᱱᱚᱢ ᱥᱮᱫ ᱢᱤᱫᱴᱮᱡ ᱡᱟᱦᱟᱸ ᱜᱮᱴ ᱢᱮᱱᱟᱜᱼᱟ, ᱚᱱᱟ ᱛᱟᱭᱱᱚᱢ ᱥᱮᱫ ᱜᱮᱴ ᱛᱮ ᱩᱱᱤ ᱩᱰᱩᱠ ᱮᱱᱟᱭ᱾ ᱟᱯᱮ ᱪᱮᱫ ᱯᱮ ᱟᱴᱠᱟᱨ ᱮᱫᱟ? ᱱᱚᱣᱟ ᱨᱮ ᱚᱠᱚᱭ ᱠᱚᱣᱟᱜ ᱦᱟᱛ ᱛᱟᱦᱮᱸ ᱫᱟᱲᱮᱭᱟᱜᱼᱟ ᱥᱮ ᱠᱚ ᱵᱚᱛᱚᱨ ᱦᱚᱪᱚᱭᱮᱫ ᱯᱮᱭᱟ, ᱚᱠᱟ ᱞᱮᱠᱟᱢ ᱢᱚᱱᱮᱭᱮᱫᱼᱟ? ᱦᱩᱭ ᱦᱚᱸ ᱫᱟᱲᱮᱭᱟᱜᱼᱟ ᱱᱚᱣᱟ, ᱠᱟᱨᱚᱱ ᱱᱤᱛ ᱚᱠᱟ ᱴᱷᱮᱡ ᱥᱮ ᱵᱟᱝ ᱚᱠᱟ ᱴᱷᱮᱡ 28 ᱛᱟᱹᱨᱤᱠᱷ ᱰᱮᱯᱩᱴᱮᱥᱚᱱ ᱮᱢ ᱯᱚᱨᱮ, ᱛᱤᱦᱤᱧ ᱠᱚ ᱡᱮᱦᱮᱛᱩ ᱚᱱᱥᱚᱱ ᱟᱨᱟᱢᱵᱷᱚ ᱟᱠᱟᱱᱟ ᱨᱟᱱᱤᱜᱚᱸᱡᱽ ᱴᱤᱰᱤᱵᱤ ᱠᱚᱞᱮᱡᱽ ᱨᱮ ᱥᱟᱱᱛᱟᱞᱤ ᱵᱤᱵᱷᱟᱜᱽ ᱪᱟᱹᱞᱩ ᱞᱟᱹᱜᱤᱫ ᱛᱮ, ᱮᱵᱚᱝ ᱡᱟᱦᱟᱸᱭ ᱠᱚ ᱪᱟᱹᱭ ᱫᱟᱠᱚ ᱡᱮ ᱱᱚᱰᱮ ᱥᱟᱱᱛᱟᱞᱤ ᱵᱤᱵᱷᱟᱜᱽ ᱵᱟᱝ ᱪᱟᱹᱞᱩᱜ ᱢᱟ, ᱩᱱᱠᱩ ᱦᱚᱭᱛᱳ ᱪᱮᱛᱟᱱ ᱠᱷᱚᱱ ᱨᱟᱡᱽᱱᱤᱛᱤ ᱯᱟᱨᱴᱤ ᱴᱷᱮᱱ ᱠᱚ ᱦᱩᱭᱩᱜ ᱥᱮ ᱯᱨᱚᱥᱟᱥᱚᱱ ᱴᱷᱮᱱ ᱠᱚ ᱦᱩᱭᱩᱜ, ᱢᱤᱫᱴᱮᱡ ᱯᱨᱮᱥᱟᱨ ᱥᱮ ᱫᱟᱵᱟᱵ ᱪᱮᱫ ᱪᱚᱠᱚ ᱧᱟᱢ ᱫᱟᱠᱚ, ᱮᱵᱚᱝ ᱩᱱᱠᱩᱣᱟᱜ ᱱᱚᱣᱟ ᱴᱟᱨᱜᱮᱴ ᱦᱩᱭ ᱫᱟᱲᱮᱭᱟᱜᱼᱟ ᱡᱮ ᱱᱚᱣᱟ ᱚᱱᱥᱚᱱ ᱵᱮᱥᱤ ᱫᱤᱱ ᱡᱮᱱᱚ ᱵᱟᱝ ᱪᱟᱞᱟᱜ ᱢᱟ᱾ ᱛᱮᱦᱮᱧ ᱯᱳᱭᱞᱳ ᱫᱤᱱ ᱛᱟᱦᱮᱸ ᱠᱟᱱᱟ, ᱛᱟᱦᱚᱞᱮ ᱛᱮᱦᱮᱧ ᱠᱟᱹᱴᱤᱡ ᱪᱩᱞᱩᱝ ᱡᱩᱫᱤ ᱵᱚᱱ ᱵᱚᱛᱚᱨ ᱦᱚᱪᱚ ᱞᱮᱠᱚ ᱠᱷᱟᱡ, ᱛᱟᱦᱚᱞᱮ ᱜᱟᱯᱟ ᱠᱷᱚᱡ ᱚᱱᱥᱚᱱ ᱨᱮ ᱡᱟᱛᱮ ᱵᱟᱠᱚ ᱦᱤᱡᱩᱜ ᱢᱟ, ᱡᱩᱫᱤ ᱠᱚ ᱦᱤᱡᱩᱜ ᱠᱷᱟᱡ ᱠᱤᱪᱷᱩ ᱠᱚ ᱦᱤᱡᱩᱜ ᱢᱟ, ᱡᱟᱛᱮ ᱱᱩᱠᱩ ᱟᱠᱚᱣᱟᱜ ᱡᱟᱦᱟᱸ ᱟᱹᱭᱫᱟᱹᱨ ᱠᱟᱱᱟ, ᱚᱱᱟ ᱟᱠᱚᱣᱟᱜ ᱟᱱᱥᱟᱨ ᱢᱟᱫᱽᱫᱷᱚᱢ ᱛᱮ ᱡᱟᱦᱟᱸ ᱠᱷᱚᱡᱽ ᱠᱚ ᱪᱟᱞᱟᱜ ᱠᱟᱱᱟ, ᱚᱱᱟ ᱟᱠᱚᱛᱮ ᱟᱱᱥᱚᱱ ᱚᱱᱟ ᱨᱟᱹᱯᱩᱫ ᱛᱮᱠᱚ ᱵᱟᱫᱽᱫᱷᱚᱜ ᱢᱟ, ᱮᱵᱚᱝ ᱱᱚᱰᱮ ᱟᱵᱚ ᱡᱟᱦᱟᱸ ᱵᱚᱱ ᱪᱟᱹᱭ ᱠᱟᱱᱟ ᱡᱮ ᱥᱟᱱᱛᱟᱞᱤ ᱰᱤᱯᱟᱨᱴᱢᱮᱱᱴ ᱵᱟᱝ ᱪᱟᱹᱞᱩᱜᱼᱟ, ᱚᱱᱟ ᱵᱟᱵᱚᱱ ᱪᱟᱹᱞᱩᱭ ᱢᱟ᱾ ᱟᱵᱚ ᱵᱚᱱ ᱟᱸᱡᱚᱢ ᱠᱮᱫᱟ ᱢᱟᱱᱚᱛᱟᱱ ᱫᱤᱞᱤᱯ ᱥᱚᱨᱮᱱ ᱜᱚᱢᱠᱮ, ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱨᱮᱱ ᱡᱟᱦᱟᱸᱭ ᱥᱚᱵᱷᱟᱯᱚᱛᱤ, ᱱᱩᱭᱟᱜ ᱢᱚᱪᱟ ᱠᱷᱚᱱ ᱚᱠᱟ ᱞᱮᱠᱟ ᱟᱵᱚᱣᱟᱜ ᱟᱹᱭᱫᱟᱹᱨ ᱞᱟᱹᱭᱛᱮ ᱞᱟᱹᱲᱦᱟᱹᱭ ᱫᱟ ᱠᱚ, ᱯᱷᱟᱭᱤᱴ ᱯᱷᱚᱨ ᱢᱟᱫᱟᱨ ᱴᱟᱝ, ᱟᱨ ᱯᱚᱥᱪᱤᱢ ᱵᱚᱝᱜᱚ, ᱯᱚᱥᱪᱤᱢ ᱵᱟᱝᱞᱟ ᱨᱮ ᱡᱟᱦᱟᱸ ᱫᱤᱥᱚᱢ ᱟᱹᱫᱤᱵᱟᱹᱥᱤ ᱜᱟᱶᱛᱟ ᱢᱮᱱᱟᱜᱼᱟ ᱯᱚᱥᱪᱤᱢ ᱵᱚᱨᱫᱷᱚᱢᱟᱱ ᱨᱮ, ᱱᱩᱠᱩ ᱡᱮᱞᱟ ᱠᱚᱢᱤᱴᱤ ᱥᱮ ᱠᱮᱱᱫᱨᱤᱭᱚ ᱠᱚᱢᱤᱴᱤ ᱨᱮᱦᱚᱸ ᱜᱚᱲᱚ ᱥᱚᱯᱚᱦᱚᱫ ᱨᱮ ᱢᱮᱱᱟᱜ ᱠᱚᱣᱟ, ᱢᱮᱱᱠᱷᱟᱱ ᱵᱚᱛᱚᱨ ᱦᱚᱪᱚᱭᱮᱫ ᱠᱚᱣᱟ ᱠᱚ᱾ ᱩᱱᱠᱩ ᱵᱚᱛᱚᱨ ᱦᱚᱪᱚᱭᱮᱫ ᱠᱚᱣᱟ ᱠᱚ ᱡᱮ ᱱᱚᱜᱼᱚ ᱱᱚᱣᱟ ᱟᱹᱭᱫᱟᱹᱨ ᱠᱷᱚᱱᱟᱜ ᱥᱟᱦᱟᱜ ᱯᱮ, ᱟᱨ ᱵᱟᱝᱠᱷᱟᱱ ᱯᱤᱥᱛᱚᱞ ᱠᱚᱠᱚ ᱩᱫᱩᱜ ᱟᱠᱚ ᱠᱟᱱᱟ, ᱡᱟᱛᱮ ᱵᱚᱛᱚᱨ ᱠᱟᱛᱮᱫ ᱠᱚ ᱱᱚᱰᱮ ᱠᱷᱚᱱ ᱠᱚ ᱱᱚᱣᱟ ᱠᱚ ᱨᱟᱠᱟᱵ ᱢᱟ᱾ ᱱᱚᱜᱼᱚ ᱱᱚᱣᱟ ᱜᱮ ᱯᱚᱥᱪᱤᱢ ᱵᱟᱝᱞᱟ ᱨᱮᱱᱟᱜ ᱚᱵᱚᱥᱛᱷᱟ᱾ ᱥᱤᱠᱠᱷᱟ, ᱥᱟᱥᱛᱷᱚ ᱥᱮ ᱟᱭᱢᱟ ᱨᱚᱠᱚᱢ ᱛᱮ ᱟᱵᱚ ᱥᱟᱱᱛᱟᱲ ᱦᱚᱲ ᱠᱚ ᱠᱚ ᱮᱲᱮᱭᱮᱫ ᱵᱚᱱᱟ᱾ ᱠᱷᱟᱹᱞᱤ ᱨᱮᱥᱚᱱ ᱨᱮᱱᱟᱜ 2-3 ᱠᱤᱞᱳ ᱪᱟᱣᱞᱮ ᱮᱢ ᱠᱟᱛᱮᱫ ᱟᱨ ᱞᱚᱠᱠᱷᱤ ᱵᱷᱟᱱᱰᱟᱨ ᱨᱮᱱᱟᱜ ᱴᱟᱠᱟ ᱮᱢ ᱠᱟᱛᱮᱫ ᱠᱚ ᱵᱷᱩᱞᱟᱹᱣᱮᱫ ᱵᱚᱱᱟ᱾ ᱱᱚᱣᱟᱛᱮ ᱟᱵᱚ ᱵᱚᱱ ᱵᱷᱩᱞᱟᱹᱜᱼᱟ ᱥᱮ ᱵᱟᱵᱚᱱ ᱵᱷᱩᱞᱟᱹᱜᱼᱟ, ᱥᱮ ᱟᱵᱚᱣᱟᱜ ᱡᱟᱱᱟᱢ ᱟᱲᱟᱝ ᱛᱮ ᱚᱞᱚᱜ ᱯᱟᱲᱦᱟᱜ ᱨᱮᱱᱟᱜ ᱟᱹᱭᱫᱟᱹᱨ ᱨᱮ ᱟᱵᱚ ᱵᱚᱱ ᱞᱟᱦᱟ ᱦᱤᱡᱩᱜᱼᱟ, ᱱᱚᱣᱟ ᱟᱯᱮ ᱴᱷᱮᱱ ᱜᱮ ᱟᱲᱟᱜ ᱮᱱᱟ, ᱟᱯᱮ ᱴᱷᱮᱱ ᱜᱮ ᱱᱚᱣᱟ ᱵᱤᱪᱟᱹᱨ ᱫᱚᱧ ᱫᱚᱦᱚ ᱠᱮᱜᱼᱟ᱾ ᱤᱧ ᱫᱮᱵᱫᱟᱥ ᱥᱚᱨᱮᱱ ᱟᱨ ᱠᱮᱢᱨᱟ ᱨᱮ ᱚᱡᱤᱛ ᱠᱤᱥᱠᱩ᱾